ᱥᱟᱱᱛᱟᱲ ᱨᱮ ᱯᱳᱭᱞᱳ ᱦᱤᱡᱩᱜ ᱢᱮ᱾ ᱥᱟᱱᱛᱟᱲ ᱨᱮᱢ ᱦᱮᱡ ᱞᱮᱱᱠᱷᱟᱱ ᱛᱟᱦᱚᱞᱮ ᱠᱷᱟᱱᱮᱢ ᱵᱩᱡᱟ᱾ ᱦᱮᱸ᱾ ᱴᱷᱤᱠ ᱜᱮᱭᱟ᱾ ᱚᱱᱟ ᱥᱚᱵᱫᱚ ᱠᱷᱚᱱᱟᱜ ᱵᱮᱴᱟᱨ ᱥᱚᱵᱫᱚ ᱫᱚ ᱦᱩᱭᱩᱜ ᱠᱟᱱᱟ ᱴᱨᱟᱭᱵᱮᱞ, ᱴᱨᱟᱭᱵᱮᱞ ᱠᱷᱚᱱᱟᱜ ᱟᱨᱦᱚᱸ ᱵᱮᱴᱟᱨ ᱥᱚᱵᱫᱚ ᱫᱚ ᱦᱩᱭᱩᱜ ᱠᱟᱱᱟ ᱤᱱᱰᱤᱡᱤᱱᱟᱥ᱾ ᱟᱨ ᱚᱱᱟ ᱨᱮᱱᱟᱜ ᱥᱟᱱᱛᱟᱲᱤ ᱥᱚᱵᱫᱚ ᱡᱩᱫᱤ ᱵᱟᱲᱟᱭ ᱥᱟᱱᱟ ᱢᱮᱭᱟ, ᱚᱱᱟ ᱫᱚ ᱦᱩᱭᱩᱜ ᱠᱟᱱᱟ ᱟᱹᱫᱤᱢ᱾ ᱟᱹᱫᱤᱢ ᱪᱮᱛᱟᱱ ᱨᱮ ᱟᱫᱚ ᱠᱳᱱᱳ ᱥᱚᱵᱫᱚ ᱵᱟᱹᱱᱩᱜᱼᱟ᱾ ᱥᱮᱴᱮᱞᱟᱨ ᱞᱟᱹᱭᱛᱮ ᱡᱩᱫᱤ ᱞᱟᱹᱭ ᱥᱟᱱᱟ ᱢᱮᱭᱟ, ᱮᱵᱚᱨᱤᱡᱤᱱ ᱥᱮ ᱱᱩᱠᱩ ᱡᱟᱦᱟᱸᱭ ᱠᱚᱠᱚ ᱢᱮᱛᱟ ᱠᱚ ᱠᱟᱱᱟ, ᱩᱱᱠᱩ ᱫᱚ ᱟᱵᱚᱣᱟᱜ ᱥᱟᱱᱛᱟᱲᱤ ᱛᱮᱫᱚ ᱟᱹᱫᱤᱢ᱾ ᱟᱹᱫᱤᱢ ᱠᱷᱮᱨᱣᱟᱞ, ᱚᱱᱟ ᱞᱟᱹᱭᱛᱮ ᱜᱚᱨᱚᱵᱽ ᱢᱮᱱᱟᱜ ᱛᱟᱵᱚᱱᱟ ᱥᱮ? ᱚᱱᱮ ᱚᱱᱟ ᱟᱹᱫᱤᱢ ᱠᱟᱛᱷᱟ ᱜᱮ ᱤᱱᱰᱤᱡᱤᱱᱟᱥ ᱫᱚ ᱠᱟᱱᱟ᱾ ᱟᱹᱫᱤᱵᱟᱹᱥᱤ ᱫᱚ ᱛᱩᱲᱩᱠ ᱦᱚᱸᱭ ᱦᱩᱭ ᱫᱟᱲᱮᱭᱟᱜᱼᱟ᱾ ᱴᱷᱤᱠ᱾ ᱟᱹᱫᱤᱵᱟᱹᱥᱤ ᱫᱚ ᱛᱩᱲᱩᱠ ᱦᱚᱸᱭ ᱦᱩᱭ ᱫᱟᱲᱮᱭᱟᱜᱼᱟ᱾ ᱪᱤᱠᱟᱹᱛᱮ ᱵᱟᱭ ᱦᱩᱭᱩᱜᱼᱟ? ᱛᱩᱲᱩᱠ ᱚᱠᱟ ᱫᱤᱥᱚᱢ ᱨᱮ ᱛᱩᱲᱩᱠ ᱯᱟᱹᱭᱞᱟᱹ ᱠᱚ ᱥᱮᱴᱮᱞ ᱞᱮᱱᱟ, ᱩᱱᱠᱩ ᱚᱸᱰᱮᱱ ᱟᱹᱫᱤᱵᱟᱹᱥᱤ ᱠᱟᱱᱟ ᱠᱚ᱾ ᱩᱱᱠᱩ ᱤᱱᱰᱤᱡᱤᱱᱟᱥ ᱠᱚ ᱢᱮᱛᱟ ᱠᱚᱣᱟ᱾ ᱩᱱᱠᱩ ᱫᱚᱠᱚ ᱟᱹᱫᱤᱢ ᱠᱟᱱᱟ ᱟᱵᱚᱱᱟᱜ ᱠᱟᱛᱷᱟ ᱛᱮ᱾ ᱟᱨ ᱟᱵᱚ ᱫᱚ ᱟᱹᱫᱤᱢ ᱥᱟᱱᱛᱟᱲ ᱥᱮ ᱟᱹᱫᱤᱢ ᱠᱷᱮᱨᱣᱟᱞ ᱠᱟᱱᱟ ᱵᱚᱱ᱾ ᱦᱮᱸ, ᱥᱟᱱᱛᱟᱲ ᱛᱮᱜᱮ ᱜᱚᱨᱚᱵᱽ ᱫᱚ ᱫᱚᱨᱠᱟᱨ ᱠᱟᱱᱟ᱾ ᱦᱮᱸ, ᱟᱢ ᱚᱱᱟ ᱮᱰᱩᱠᱮᱥᱚᱱ ᱟᱢ ᱫᱚ ᱚᱱᱟ ᱡᱟᱭᱜᱟ ᱨᱮ ᱤᱫᱤ ᱢᱮᱭᱟᱭ ᱛᱚ᱾ ᱴᱷᱤᱠ᱾ ᱢᱤᱫᱴᱟᱝ ᱠᱟᱛᱷᱟ ᱵᱟᱠᱚ ᱞᱟᱹᱭᱟ, ᱢᱟᱛᱨᱤ ᱵᱷᱟᱥᱟ ᱨᱮᱱᱟᱜ ᱥᱤᱠᱠᱷᱟ ᱡᱟᱦᱟᱸ ᱠᱟᱱᱟ ᱟᱨᱠᱤ, ᱟᱭᱳ ᱟᱲᱟᱝ ᱛᱮ ᱡᱟᱦᱟᱸ ᱥᱮᱪᱮᱫ ᱠᱟᱱᱟ ᱥᱮ, ᱟᱢᱟᱜ ᱟᱭᱳᱣᱟᱜ ᱡᱟᱦᱟᱸ ᱮᱴᱤᱪᱩᱰ ᱠᱟᱱ ᱛᱟᱭᱟ, ᱵᱩᱡᱽ ᱠᱮᱫᱟᱢ? ᱟᱢ ᱫᱚ ᱚᱱᱟᱢ ᱥᱮᱬᱟᱭᱟ ᱟᱨᱠᱤ᱾ ᱟᱵᱚᱨᱮᱱ ᱦᱟᱯᱲᱟᱢ ᱠᱚ, ᱟᱭᱳ ᱠᱚ, ᱵᱟᱵᱟ ᱠᱚ, ᱩᱱᱠᱩᱣᱟᱜ ᱡᱟᱦᱟᱸ ᱮᱴᱤᱪᱩᱰ ᱠᱟᱱᱟ, ᱡᱟᱦᱟᱸ ᱠᱚ ᱦᱟᱞᱟᱝ ᱟᱹᱜᱩ ᱠᱟᱱᱟ ᱩᱱ ᱠᱷᱚᱱᱟᱜ, ᱛᱟᱦᱞᱮ ᱩᱱᱤ ᱴᱷᱮᱱ ᱠᱷᱚᱱ ᱡᱚᱠᱷᱚᱱᱮᱢ ᱥᱮᱬᱟᱭᱟ, ᱛᱟᱦᱞᱮ ᱟᱢ ᱫᱚ ᱚᱱᱟ ᱟᱢ ᱟᱭᱳᱣᱟᱜ ᱜᱮᱛᱚᱢ ᱥᱮᱬᱟᱭᱮᱫᱟ, ᱟᱢ ᱵᱟᱵᱟᱣᱟᱜ ᱜᱮᱛᱚᱢ ᱥᱮᱬᱟᱭᱮᱫᱟ᱾ ᱟᱵᱚ ᱠᱤᱱᱛᱩ ᱮᱴᱟᱜᱟᱜ ᱵᱟᱝ ᱵᱚ ᱥᱮᱬᱟᱭ ᱛᱟᱦᱮᱱᱟ᱾ ᱵᱩᱡᱽ ᱠᱮᱫᱟᱢ? ᱟᱨ ᱩᱱᱠᱩᱣᱟᱜ ᱡᱟᱦᱟᱸ ᱴᱨᱮᱰᱤᱥᱚᱱᱟᱞ ᱥᱴᱟᱭᱤᱞ ᱛᱟᱢ, ᱩᱱᱠᱩᱣᱟᱜ ᱥᱮᱪᱮᱫ ᱞᱟᱹᱭ ᱛᱟᱢ, ᱩᱱᱠᱩᱣᱟᱜ ᱥᱮᱪᱮᱫ ᱨᱮᱱᱟᱜ ᱥᱴᱟᱭᱤᱞ ᱫᱚ ᱵᱷᱤᱱᱟᱹ ᱜᱮᱭᱟ᱾ ᱡᱚᱛᱚ ᱜᱮ ᱱᱚᱰᱮ ᱡᱮᱢᱚᱱ ᱱᱩᱠᱩ ᱵᱮᱸᱜᱟᱲ ᱠᱚ ᱟᱹᱜᱩᱭᱟ, "ᱮᱭ ᱟᱡᱠᱮ ᱠᱟᱴ ᱴᱟᱢᱟᱨ ᱞᱤᱨᱮ?" ᱢᱟᱱᱮ ᱤᱧ ᱫᱚ ᱩᱱᱠᱩ ᱚᱱᱟ ᱜᱮᱠᱚ ᱥᱮᱬᱟ ᱟᱠᱚᱣᱟ᱾ ᱛᱮᱦᱮᱧ ᱡᱩᱫᱤ ᱦᱟᱸᱜ ᱵᱟᱢ ᱟᱹᱜᱩ ᱫᱟᱲᱮᱭᱟᱜᱼᱟ ᱦᱟᱸᱜ, ᱵᱮᱸᱜᱟᱲ ᱟᱹᱠᱷᱨᱤᱧ ᱠᱟᱛᱮ ᱡᱟᱦᱟᱸᱭ ᱴᱷᱮᱱ ᱠᱷᱚᱱᱟᱜ ᱚᱱᱟ 5 ᱴᱟᱠᱟ ᱡᱩᱫᱤ ᱵᱟᱢ ᱞᱟᱵᱟ, ᱛᱟᱦᱚᱞᱮ ᱠᱷᱟᱱ ᱡᱚᱢ ᱵᱟᱢ ᱧᱟᱢᱟ᱾ ᱥᱩᱛᱚᱨᱟᱝ ᱩᱱᱤ ᱫᱚ ᱠᱟᱴᱴᱟ ᱢᱟᱞᱞᱤ ᱨᱮᱜᱮ ᱞᱟᱹᱭ ᱦᱩᱭᱩᱜ ᱛᱟᱭᱟ ᱟᱨᱠᱤ᱾ ᱟᱡ ᱜᱟᱛᱮ ᱜᱮ ᱢᱮᱛᱟᱭ ᱠᱟᱱᱟᱭ, ᱦᱟᱹᱱᱤᱭᱟᱜ ᱵᱮᱸᱜᱟᱲ ᱠᱚᱢ ᱯᱚᱭᱥᱟ ᱛᱮ ᱦᱟᱛᱟᱣ ᱟᱠᱟᱫ ᱛᱟᱭ ᱠᱷᱟᱱ ᱢᱮᱛᱟᱭ ᱠᱟᱱᱟ ᱚᱱᱠᱟ᱾ ᱩᱱᱠᱩ ᱫᱚ ᱚᱱᱟ ᱮᱰᱩᱠᱮᱥᱚᱱ ᱛᱮ ᱱᱤᱛᱚᱜ ᱥᱮᱪᱮᱫ ᱢᱮᱱᱟᱜ ᱠᱚᱣᱟ᱾ ᱩᱱᱠᱩ ᱴᱷᱮᱱ ᱢᱟᱱᱚᱵᱤᱠᱚᱛᱟ ᱨᱮᱱᱟᱜ ᱠᱳᱱᱳ ᱡᱟᱭᱜᱟ ᱵᱟᱹᱱᱩᱜᱼᱟ᱾ ᱵᱩᱡᱽ ᱠᱮᱫᱟᱢ? ᱟᱨ ᱟᱵᱚ ᱴᱷᱮᱱ ᱡᱟᱦᱟᱸ ᱥᱤᱠᱠᱷᱟ ᱠᱟᱱᱟ ᱥᱮᱪᱮᱫ, ᱚᱸᱰᱮ ᱫᱚ ᱢᱟᱱᱚᱵᱤᱠᱚᱛᱟ ᱵᱮᱜᱚᱨ ᱮᱴᱟᱜᱟᱜ ᱫᱚ ᱪᱮᱫ ᱦᱚᱸ ᱵᱟᱹᱱᱩᱜᱼᱟ᱾ ᱯᱩᱨᱟᱹ ᱦᱤᱭᱩᱢᱮᱱᱤᱴᱤ ᱜᱮ ᱟᱵᱚ ᱴᱷᱮᱱ ᱯᱨᱚᱛᱤᱥᱴᱷᱟ ᱢᱮᱱᱟᱜᱼᱟ ᱟᱨᱠᱤ᱾ ᱟᱫᱚ ᱩᱱᱤ ᱵᱟᱹᱵᱩ ᱠᱚᱲᱟ ᱫᱚ ᱱᱚᱣᱟ ᱜᱮ, ᱱᱚᱣᱟ ᱦᱟᱸᱜ ᱜᱟᱞᱢᱟᱨᱟᱣᱟᱭ ᱦᱩᱭᱩᱜᱼᱟ᱾ ᱡᱚᱠᱷᱚᱱ ᱵᱤᱨᱟᱴ ᱠᱷᱤᱞᱟᱯ ᱦᱩᱭ ᱠᱟᱱᱟ, ᱵᱤᱨᱟᱴ ᱠᱷᱤᱞᱟᱯ᱾ ᱱᱚᱰᱮᱱᱤᱡ ᱥᱚᱨᱠᱟᱨ ᱥᱮ ᱛᱤᱸᱜᱩ ᱵᱟᱭ ᱛᱤᱸᱜᱩ ᱫᱟᱲᱮᱭᱟᱜᱼᱟ, ᱚᱱᱟ ᱠᱟᱛᱷᱟ ᱠᱚ ᱡᱩᱫᱤ ᱟᱣᱩᱴᱚᱜᱼᱟ ᱟᱨᱠᱤ᱾ ᱟᱫᱚ ᱮᱴᱟᱜ ᱦᱚᱲ ᱪᱮᱫᱟᱜ ᱮ ᱟᱣᱩᱴᱟ ᱟᱢᱟᱜ ᱠᱟᱛᱷᱟ? ᱟᱢ ᱡᱩᱫᱤᱢ ᱥᱮᱪᱮᱫ ᱟᱠᱟᱱ ᱠᱷᱟᱱ, ᱟᱢ ᱡᱩᱫᱤᱢ ᱴᱷᱟᱹᱣᱠᱟᱹ ᱟᱠᱟᱫ ᱠᱷᱟᱱ, ᱧᱮᱞ ᱩᱨᱩᱢᱮᱫ ᱠᱷᱟᱱ ᱫᱚ ᱟᱢ ᱞᱟᱹᱭ ᱦᱩᱭᱩᱜ ᱛᱟᱢᱟ ᱟᱨᱠᱤ᱾ ᱟᱢ ᱩᱨᱩᱢ ᱦᱩᱭᱩᱜ ᱛᱟᱢᱟ᱾ ᱪᱮᱫᱟᱜ ᱠᱚ ᱚᱞ ᱠᱮᱫᱟ ᱡᱮ ᱵᱟᱝ, ᱡᱩᱫᱤ ᱯᱚᱨᱚᱵᱚᱨᱛᱤ ᱠᱟᱞ ᱨᱮ ᱱᱚᱣᱟ ᱰᱤᱢᱟᱱᱰ ᱨᱟᱠᱟᱵᱼᱟ, ᱡᱚᱠᱷᱚᱱ ᱨᱟᱡᱽᱡᱚ ᱠᱚ ᱦᱟᱹᱴᱤᱧ ᱠᱮᱫᱟ, ᱦᱟᱹᱴᱤᱧ ᱯᱩᱨᱟᱹᱣ ᱜᱚᱫ ᱠᱮᱫᱟ ᱠᱚ, ᱵᱩᱡᱽ ᱠᱮᱫᱟᱢ? ᱪᱟᱞᱟᱠ ᱪᱟᱞᱟᱠ ᱠᱚᱫᱚ ᱟᱠᱚ ᱠᱚ ᱵᱷᱟᱜᱽ ᱠᱚ ᱦᱟᱹᱴᱤᱧ ᱧᱟᱢ ᱜᱚᱫ ᱮᱱᱟ᱾ ᱵᱩᱡᱷᱟᱹᱣ ᱠᱮᱫᱟᱢ? ᱱᱩᱭ ᱫᱚ ᱥᱟᱪᱟ ᱠᱟᱱ ᱨᱮᱦᱚᱸ ᱱᱩᱭ ᱫᱚ ᱪᱮᱫ ᱦᱚᱸ ᱩᱱᱟᱹᱜ ᱤᱭᱟᱹ ᱵᱟᱹᱱᱩᱜ ᱠᱷᱟᱱ ᱫᱚ ᱱᱩᱭ ᱮᱲᱮ ᱜᱚᱫ ᱠᱮᱫᱮᱭᱟᱠᱚ᱾ ᱡᱟᱦᱟᱸᱭᱟᱜ ᱫᱤᱥᱚᱢ ᱵᱟᱝ ᱠᱟᱱᱟ, ᱩᱱᱤᱭᱟᱜ ᱫᱤᱥᱚᱢ, ᱩᱱᱤ ᱫᱤᱥᱚᱢ ᱦᱟᱹᱴᱤᱧ ᱨᱮᱱᱟᱜ ᱫᱟᱣ ᱟᱲᱟᱜ ᱠᱟᱣᱫᱮᱭᱟ᱾ ᱪᱮᱫ ᱦᱩᱭᱩᱜᱼᱟ? ᱟᱨ ᱪᱮᱫ ᱦᱩᱭᱩᱜᱼᱟ? ᱠᱟᱛᱷᱟ ᱫᱚ ᱦᱩᱭᱩᱜ ᱠᱟᱱᱟ, ᱛᱚ ᱱᱚᱣᱟ ᱢᱤᱫ ᱫᱤᱱ ᱵᱟᱝ, ᱚᱱᱟ ᱠᱷᱟᱹᱛᱤᱨ ᱜᱮ ᱩᱱᱠᱩ ᱚᱞ ᱛᱮᱠᱚ ᱵᱟᱫᱽᱫᱷᱚ ᱠᱟᱱᱟ᱾ ᱚᱱᱟ ᱠᱩᱢᱵᱽᱲᱩ ᱫᱚ ᱟᱹᱰᱤ ᱢᱟᱨᱟᱝ ᱠᱩᱢᱵᱽᱲᱩ ᱠᱟᱱᱟ ᱟᱨᱠᱤ᱾ ᱟᱨ ᱠᱚᱢ ᱧᱚᱜ ᱠᱚ ᱠᱤᱪᱷᱩ ᱫᱚᱠᱚ ᱫᱚᱦᱚ ᱠᱟᱫᱟ ᱟᱨᱠᱤ᱾ ᱢᱟᱱᱮ ᱚᱱᱟ ᱜᱮ ᱦᱩᱭᱩᱜ ᱠᱟᱱᱟ, ᱯᱚᱨᱚᱵᱚᱨᱛᱤ ᱠᱟᱞ ᱨᱮ ᱱᱚᱣᱟ ᱤᱫᱤ ᱠᱟᱛᱮ ᱡᱩᱫᱤ ᱰᱤᱢᱟᱱᱰ ᱨᱟᱠᱟᱵᱼᱟ, ᱛᱟᱦᱚᱞᱮ ᱚᱱᱟ ᱫᱚᱠᱚ ᱵᱤᱵᱮᱪᱚᱱᱟᱭᱟ᱾ ᱵᱤᱵᱮᱪᱚᱱᱟ ᱠᱟᱛᱮ ᱠᱚ ᱧᱮᱞᱟ ᱡᱮ ᱮᱢ ᱜᱟᱱᱚᱜᱼᱟ ᱥᱮ ᱵᱟᱝ ᱜᱟᱱᱚᱜᱼᱟ᱾ ᱵᱚᱦᱩ ᱵᱷᱟᱥᱟ ᱵᱚᱦᱩ ᱥᱚᱝᱥᱠᱨᱤᱛᱤᱨ ᱫᱮᱥ ᱠᱟᱱᱟ ᱛᱚ ᱵᱳᱭᱪᱤᱛᱨᱚ ᱵᱷᱟᱨᱚᱛ ᱫᱚ᱾ ᱟᱨ ᱥᱚᱝᱵᱤᱫᱷᱟᱱ ᱚᱱᱟᱭ ᱞᱟᱹᱭ ᱠᱟᱫᱟ ᱡᱮ ᱡᱷᱚᱛᱚ ᱚᱱᱟ ᱨᱚᱠᱠᱷᱟ ᱦᱩᱭᱩᱜᱼᱟ ᱟᱨᱠᱤ᱾ ᱡᱷᱚᱛᱚ ᱦᱚᱲᱟᱜ ᱚᱫᱷᱤᱠᱟᱨ, ᱡᱷᱚᱛᱚ ᱦᱚᱲᱟᱜ ᱥᱟᱫᱷᱤᱱᱚᱛᱟ ᱨᱚᱠᱠᱷᱟ ᱫᱚᱨᱠᱟᱨ᱾ ᱪᱟᱦᱮ ᱚᱱᱟ ᱫᱚ ᱮᱰᱩᱠᱮᱥᱚᱱ ᱦᱩᱭ ᱫᱟᱲᱮᱭᱟᱜᱼᱟ, ᱥᱚᱝᱥᱠᱨᱤᱛᱤ ᱦᱩᱭ ᱫᱟᱲᱮᱭᱟᱜᱼᱟ, ᱟᱨᱦᱚᱸ ᱡᱟᱦᱟᱸ᱾ ᱢᱮᱱᱠᱷᱟᱱ ᱟᱵᱚ ᱡᱟᱦᱟᱸ ᱠᱚ ᱯᱩᱪᱩᱡ ᱟᱠᱟᱫ ᱵᱚᱱᱟ, ᱚᱱᱟ ᱯᱩᱪᱩᱡ ᱫᱚ ᱢᱟᱱᱮ ᱠᱚᱴᱷᱤᱱ ᱯᱩᱪᱩᱡ ᱠᱟᱱᱟ ᱟᱨᱠᱤ᱾ ᱮᱵᱚᱝ ᱱᱚᱣᱟ ᱞᱟᱹᱜᱤᱫ ᱫᱚ ᱡᱩᱫᱤ ᱟᱵᱚᱨᱮᱱ ᱦᱚᱲ ᱠᱚ ᱥᱚᱝᱜᱚᱴᱷᱤᱛᱚᱜᱼᱟ, ᱱᱚᱣᱟ ᱵᱟᱲᱟᱭ ᱠᱟᱛᱮ, ᱵᱮᱥᱤ ᱵᱟᱭ ᱞᱟᱜᱟᱜᱼᱟ᱾ 5 ᱛᱷᱮᱠᱮ 10 ᱵᱚᱪᱷᱚᱨ ᱨᱮᱱᱟᱜ ᱟᱱᱫᱳᱞᱚᱱ ᱛᱮᱥᱮ ᱱᱚᱰᱮᱱᱤᱡ ᱥᱚᱨᱠᱟᱨ ᱵᱟᱯ ᱵᱟᱯ ᱠᱟᱛᱮ ᱚᱱᱟ ᱫᱚ ᱮᱢ ᱦᱩᱭᱩᱜ ᱛᱟᱭᱟ᱾ ᱢᱮᱱᱠᱷᱟᱱ ᱚᱱᱟ ᱞᱟᱦᱟᱨᱮ ᱚᱱᱟ ᱵᱟᱰᱟᱭ ᱫᱚᱨᱠᱟᱨᱚᱜ ᱠᱟᱱᱟ᱾ ᱟᱢ ᱵᱟᱢ ᱵᱟᱰᱟᱭ ᱠᱷᱟᱱ ᱟᱱᱫᱳᱞᱚᱱ ᱵᱟᱢ ᱥᱚᱝᱜᱚᱴᱷᱤᱛ ᱫᱟᱲᱮᱭᱟᱜᱼᱟ᱾ ᱪᱮᱫᱟᱜ? ᱚᱱᱟ ᱟᱱᱫᱳᱞᱚᱱ ᱠᱷᱚᱱ ᱟᱢ ᱡᱚᱠᱷᱚᱱ ᱛᱚᱠᱷᱚᱱᱮᱢ ᱰᱤᱥᱵᱮᱞᱮᱱᱥ ᱫᱟᱲᱮᱭᱟᱜᱼᱟ, ᱚᱪᱚᱜ ᱜᱚᱫᱚᱜ ᱟᱢ᱾ ᱚᱪᱚᱜᱚᱜ ᱟᱢ᱾ ᱟᱵᱚᱨᱮᱱ ᱠᱚᱛᱚ ᱦᱚᱲ ᱠᱚ ᱚᱪᱚᱜ ᱠᱟᱱᱟ᱾ ᱚᱱᱟᱨᱮ ᱮᱠᱫᱚᱢ ᱥᱴᱤᱞ ᱵᱟᱠᱚ ᱛᱟᱦᱮᱸ ᱫᱟᱲᱮᱭᱟᱜ ᱠᱟᱱᱟ ᱟᱠᱚᱣᱟᱜ ᱞᱚᱠᱠᱷᱚ ᱨᱮ᱾ ᱞᱚᱠᱠᱷᱚ ᱨᱮ ᱡᱩᱫᱤ ᱵᱟᱢ ᱥᱴᱤᱞ ᱵᱟᱢ ᱛᱟᱦᱮᱸ ᱫᱟᱲᱮᱭᱟᱜᱼᱟ, ᱟᱢ ᱫᱚ ᱪᱤᱞᱤ ᱦᱚᱸ ᱛᱩᱧ ᱠᱟᱛᱮ ᱪᱤᱞᱤ ᱦᱚᱸ ᱵᱟᱢ ᱵᱟᱡᱟᱣᱮᱭᱟ᱾ ᱟᱨ ᱞᱚᱠᱠᱷᱚ ᱡᱩᱫᱤ ᱴᱷᱤᱠ ᱛᱟᱢᱟ ᱥᱮ, ᱞᱚᱠᱠᱷᱚ ᱵᱷᱮᱫ ᱡᱟᱦᱟᱸ ᱠᱚ ᱞᱟᱹᱭ ᱮᱫᱟ, ᱞᱚᱠᱠᱷᱚ ᱵᱷᱮᱫ ᱨᱮᱫᱚ ᱚᱱᱮ ᱵᱷᱮᱫᱚᱜ ᱜᱮᱭᱟᱭ, ᱢᱟᱱᱮ ᱵᱟᱡᱟᱜ ᱜᱮᱭᱟᱭ᱾ ᱵᱷᱮᱫ ᱢᱟᱱᱮ ᱜᱮ ᱵᱟᱡᱟᱣ, ᱛᱟᱵᱚᱜ ᱜᱮᱭᱟ, ᱠᱳᱱᱳ ᱠᱟᱛᱷᱟ ᱵᱟᱹᱱᱩᱜᱼᱟ᱾ ᱞᱚᱠᱠᱷᱚ ᱡᱩᱫᱤ ᱟᱢᱟᱜ ᱢᱮᱱᱴᱟᱞᱤ ᱚᱱᱟ ᱪᱮᱛᱟᱱ ᱨᱮ ᱯᱨᱚᱥᱛᱩᱛ ᱜᱮ ᱵᱟᱢ ᱛᱟᱦᱮᱱᱟ, ᱟᱹᱰᱤ ᱠᱤᱪᱷᱩ ᱦᱩᱭᱩᱜᱼᱟ᱾ ᱴᱷᱤᱠ ᱜᱮᱭᱟ᱾ ᱛᱮᱦᱮᱧ ᱡᱷᱟᱲᱠᱷᱚᱸᱰ ᱨᱮ ᱡᱟᱦᱟᱸ ᱟᱥᱚᱞᱮ ᱱᱚᱰᱮ ᱡᱚᱛᱚ ᱠᱷᱚᱱ ᱥᱚᱢᱚᱥᱥᱟ ᱠᱟᱱᱟ ᱨᱮᱱᱟᱜ ᱱᱚᱰᱮ ᱱᱚᱣᱟ ᱢᱟᱱᱮ ᱡᱷᱟᱲᱠᱷᱚᱸᱰ ᱥᱴᱮᱴ ᱟᱨᱠᱤ᱾ ᱭᱟ, ᱢᱟᱱᱮ ᱥᱟᱱᱛᱟᱲᱚᱛᱛᱚ ᱛᱮᱜᱮ ᱜᱚᱨᱚᱵᱽ ᱵᱟᱹᱱᱩᱜ ᱟᱠᱟᱫ ᱠᱚᱣᱟ᱾ ᱟᱹᱫᱤᱵᱟᱹᱥᱤ ᱟᱨ ᱟᱥᱚᱞ ᱥᱟᱱᱛᱟᱲᱚᱛᱛᱚ ᱨᱮ ᱪᱮᱫ ᱜᱚᱨᱚᱵᱽ ᱢᱮᱱᱟᱜᱼᱟ, ᱚᱱᱟ ᱛᱚ ᱵᱟᱰᱟᱭ ᱫᱚᱨᱠᱟᱨ᱾ ᱦᱳᱭ᱾ ᱯᱳᱭᱞᱳ ᱟᱢ ᱱᱚᱣᱟ ᱵᱟᱰᱟᱭ ᱢᱮ ᱟᱨᱠᱤ, ᱟᱵᱚ ᱤᱫᱤ ᱠᱟᱛᱮ ᱡᱩᱫᱤ ᱡᱟᱦᱟᱱᱟᱜ ᱚᱞ ᱢᱮᱱᱟᱜ ᱠᱷᱟᱱ, ᱢᱟᱱᱮ ᱟᱹᱰᱤ ᱥᱚᱢᱚᱭ ᱦᱚᱲ ᱠᱷᱟᱹᱞᱤ ᱠᱷᱮᱨᱣᱟᱞ ᱫᱚ ᱠᱟᱛᱷᱟ ᱠᱟᱱ ᱜᱮᱭᱟ, ᱟᱵᱚ ᱠᱷᱮᱨᱣᱟᱞ ᱠᱟᱱ ᱜᱮᱭᱟᱵᱚᱱ, ᱢᱮᱱᱠᱷᱟᱱ ᱠᱷᱮᱨᱣᱟᱞ ᱤᱫᱤ ᱠᱟᱛᱮ ᱛᱤᱱᱟᱹᱜ ᱚᱞ ᱢᱮᱱᱟᱜᱼᱟ? ᱵᱟᱹᱱᱩᱜᱼᱟ ᱵᱮᱥᱤ᱾ ᱢᱮᱱᱠᱷᱟᱱ ᱥᱟᱱᱛᱟᱲ ᱤᱫᱤ ᱠᱟᱛᱮ ᱫᱚ ᱟᱹᱰᱤ ᱵᱮᱥᱤ ᱚᱞ ᱢᱮᱱᱟᱜᱼᱟ᱾ ᱤᱝᱨᱮᱡᱽ ᱫᱚ ᱱᱚᱝᱠᱟᱱ ᱵᱚᱠᱟ ᱡᱟᱹᱛᱤ ᱵᱟᱝ ᱠᱟᱱᱟ ᱠᱚ, ᱩᱱᱠᱩ ᱢᱟᱱᱮ ᱡᱟᱦᱟᱸ ᱛᱟᱦᱟᱸ ᱜᱮᱠᱚ ᱚᱞ ᱜᱚᱫ ᱠᱟᱜᱼᱟ, ᱚᱱᱟ ᱵᱟᱠᱚ ᱚᱞᱟ ᱟᱨᱠᱤ᱾ ᱛᱟᱦᱞᱮ ᱩᱱᱠᱩ ᱥᱟᱱᱛᱟᱲ ᱪᱮᱛᱟᱱ ᱨᱮ ᱱᱩᱱᱟᱹᱜ ᱮᱴᱨᱟᱠᱥᱚᱱ ᱛᱟᱠᱚ ᱪᱮᱫᱟᱜ ᱤᱱ ᱤᱱᱰᱤᱭᱟ ᱨᱮ? ᱮᱴᱟᱜ ᱠᱚ ᱤᱫᱤ ᱠᱟᱛᱮ ᱦᱚᱸ ᱛᱚ ᱟᱹᱰᱤ ᱠᱤᱪᱷᱩ ᱠᱚ ᱚᱞ ᱫᱟᱲᱮ ᱠᱮᱭᱟ, ᱢᱮᱱᱠᱷᱟᱱ ᱩᱱᱠᱩ ᱱᱩᱠᱩ ᱜᱮᱠᱚ ᱚᱞ ᱟᱠᱟᱫ ᱠᱚᱣᱟ ᱵᱮᱥᱤ ᱟᱨᱠᱤ᱾ ᱟᱹᱰᱤ ᱠᱤᱪᱷᱩ ᱠᱚ ᱧᱮᱞ ᱟᱠᱟᱫᱟ ᱟᱨᱠᱤ ᱱᱚᱰᱮ᱾ ᱟᱨ ᱩᱱᱠᱩ ᱟᱹᱰᱤ ᱜᱟᱱ ᱠᱚ ᱞᱟᱹᱲᱦᱟᱹᱭ ᱠᱟᱫᱟ, ᱞᱟᱹᱲᱦᱟᱹᱭ ᱨᱮᱱᱟᱜ ᱟᱹᱰᱤ ᱠᱤᱪᱷᱩ ᱚᱞ ᱛᱚᱞ ᱠᱟᱛᱮ ᱠᱚ ᱫᱚᱦᱚ ᱟᱠᱟᱫᱟ᱾ ᱟᱹᱰᱤ ᱫᱤᱥᱚᱢ ᱨᱮᱠᱚ ᱞᱟᱹᱲᱦᱟᱹᱭ ᱟᱠᱟᱫᱟ, ᱟᱢᱮᱨᱤᱠᱟ ᱨᱮ ᱛᱷᱮᱠᱮ ᱥᱩᱨᱩ ᱠᱚᱨᱮ ᱮᱴᱟᱜ ᱫᱤᱥᱚᱢ ᱠᱚᱠᱚ ᱥᱟᱥᱚᱱ ᱟᱠᱟᱫ ᱠᱚᱣᱟ ᱩᱱᱠᱩ᱾ ᱵᱷᱟᱵᱟ ᱫᱟᱲᱮᱭᱟᱜ ᱠᱟᱱᱟᱢ, ᱟᱢᱮᱨᱤᱠᱟ ᱠᱚ ᱥᱟᱥᱚᱱ ᱟᱠᱟᱫ ᱠᱚᱣᱟ, ᱚᱱᱠᱟᱱ ᱢᱤᱫᱴᱟᱝ ᱡᱟᱹᱛᱤ ᱠᱟᱱᱟ ᱠᱚ ᱩᱱᱠᱩ᱾ ᱟᱹᱰᱤ ᱜᱟᱱ ᱠᱚ ᱞᱟᱹᱲᱦᱟᱹᱭ ᱠᱟᱫᱟ, ᱠᱤᱱᱛᱩ ᱱᱚᱰᱮ ᱦᱮᱡ ᱠᱟᱛᱮ ᱡᱟᱦᱟᱸ ᱥᱟᱱᱛᱟᱲ ᱦᱩᱞ ᱠᱚ ᱧᱮᱞ ᱠᱟᱫᱟ ᱥᱮ, ᱚᱱᱠᱟᱱ ᱞᱟᱹᱲᱦᱟᱹᱭ ᱫᱚ ᱫᱩᱱᱤᱭᱟᱹ ᱨᱮᱱᱟᱜ ᱚᱠᱟ ᱡᱟᱭᱜᱟ ᱨᱮᱦᱚᱸ ᱵᱟᱠᱚ ᱧᱮᱞ ᱠᱟᱫᱟ᱾ ᱟᱨ ᱚᱱᱟ ᱫᱚ ᱡᱟᱹᱛᱤ ᱨᱮᱱᱟᱜ ᱞᱟᱹᱲᱦᱟᱹᱭ ᱛᱟᱦᱮᱸ ᱠᱟᱱᱟ, ᱱᱮᱥᱚᱱ ᱯᱨᱚᱛᱤᱥᱴᱷᱟ ᱨᱮᱱᱟᱜ ᱞᱟᱹᱲᱦᱟᱹᱭ ᱠᱟᱱᱟ, ᱡᱟᱦᱟᱸ ᱫᱚ ᱡᱟᱹᱛ ᱯᱨᱚᱛᱤᱥᱴᱷᱟ ᱨᱮᱱᱟᱜ ᱞᱟᱹᱲᱦᱟᱹᱭ ᱠᱟᱱᱟ᱾ ᱚᱱᱟ ᱢᱟᱱᱮ ᱛᱤᱱ ᱢᱟᱨᱟᱝ ᱯᱩᱪᱩᱡ ᱠᱟᱱᱰᱚ ᱦᱩᱭ ᱠᱟᱱᱟ ᱚᱸᱰᱮ, ᱢᱟᱱᱮ ᱛᱤᱱᱟᱹᱜ ᱢᱟᱱᱮ ᱤᱭᱟᱹ ᱟᱠᱟᱫ ᱵᱚᱱᱟ ᱠᱚ ᱟᱨᱠᱤ, ᱢᱟᱱᱮ ᱵᱚᱧᱪᱤᱛᱚ᱾ ᱟᱨ ᱵᱚᱧᱪᱤᱛᱚ ᱨᱮᱱᱟᱜ ᱮᱦᱚᱵ ᱫᱚ ᱚᱸᱰᱮ ᱠᱷᱚᱱᱟᱜ ᱛᱚ᱾ ᱵᱷᱟᱨᱚᱛ ᱥᱟᱫᱷᱤᱱ ᱛᱚᱨᱟ ᱠᱷᱚᱱᱟᱜ ᱫᱚ ᱵᱚᱧᱪᱤᱛᱚ ᱮᱦᱚᱵ ᱟᱠᱟᱱᱟ᱾ ᱧᱮᱞ ᱢᱮ, ᱡᱚᱛᱚ ᱠᱷᱚᱱᱟᱜ ᱛᱳᱞᱯᱟᱲ ᱠᱚᱨᱟ ᱟᱱᱫᱳᱞᱚᱱ ᱡᱩᱫᱤ ᱡᱟᱦᱟᱸ ᱨᱮ ᱦᱩᱭᱩᱜ ᱠᱟᱱ ᱠᱷᱟᱱ, ᱠᱷᱟᱹᱯᱟᱹᱨᱤ ᱛᱟᱯᱟᱢ ᱦᱩᱭᱩᱜ ᱠᱟᱱ ᱠᱷᱟᱱ, ᱤᱡᱽᱨᱟᱭᱮᱞ ᱨᱮ ᱚᱱᱟ ᱛᱚ ᱦᱩᱭᱱᱟ, ᱤᱨᱟᱠ ᱥᱤᱨᱤᱭᱟ ᱨᱮ ᱦᱩᱭᱱᱟ, ᱪᱮᱫ ᱨᱮᱱᱟᱜ ᱞᱟᱹᱲᱦᱟᱹᱭ ᱠᱟᱱᱟ ᱚᱱᱟ? ᱡᱚᱛᱚ ᱜᱮ ᱚᱱᱟ ᱫᱷᱚᱨᱢᱚᱭᱟ, ᱡᱟᱹᱛ ᱫᱷᱚᱨᱚᱢ ᱨᱮᱱᱟᱜ ᱞᱟᱹᱲᱦᱟᱹᱭ ᱠᱟᱱᱟ, ᱮᱴᱟᱜᱟᱜ ᱫᱚ ᱪᱮᱫ ᱦᱚᱸ ᱵᱟᱝ ᱠᱟᱱᱟ᱾ ᱤᱡᱽᱨᱟᱭᱮᱞ ᱨᱮ ᱡᱟᱦᱟᱸ ᱦᱩᱭᱩᱜ ᱠᱟᱱᱟ, ᱤᱨᱟᱠ ᱥᱤᱨᱤᱭᱟ ᱨᱮ ᱡᱟᱦᱟᱸ ᱦᱩᱭᱱᱟ, ᱵᱟᱜᱫᱟᱫ ᱨᱮ ᱡᱟᱦᱟᱸ ᱦᱩᱭᱱᱟ, ᱡᱚᱛᱚ ᱫᱷᱚᱨᱚᱢ ᱞᱟᱹᱲᱦᱟᱹᱭ ᱠᱟᱱᱟ᱾ ᱟᱨ ᱚᱱᱟ ᱫᱷᱚᱨᱚᱢ ᱞᱟᱹᱲᱦᱟᱹᱭ ᱡᱩᱫᱤ ᱱᱚᱰᱮ ᱥᱚᱝᱜᱚᱴᱷᱤᱛᱚ ᱜᱟᱱᱚᱜᱼᱟ, ᱫᱷᱚᱨᱚᱢ ᱥᱮ ᱡᱟᱹᱛᱤ, ᱡᱟᱹᱛ ᱫᱷᱚᱨᱚᱢ ᱨᱮᱱᱟᱜ ᱞᱟᱹᱲᱦᱟᱹᱭ ᱥᱮ, ᱟᱨ ᱚᱱᱟ ᱤᱭᱟᱹ ᱦᱩᱭᱩᱜᱼᱟ, ᱚᱱᱟ ᱞᱟᱹᱲᱦᱟᱹᱭ ᱛᱮᱭᱟᱨ ᱨᱟᱠᱟᱵ ᱦᱩᱭᱩᱜᱼᱟ᱾ ᱚᱱᱟ ᱞᱟᱹᱲᱦᱟᱹᱭ ᱛᱮᱭᱟᱨ ᱨᱟᱠᱟᱵ ᱞᱮᱱᱠᱷᱟᱱ ᱥᱮ ᱞᱟᱦᱟᱨᱮ ᱩᱱᱠᱩ ᱥᱟᱠᱠᱷᱚᱨ ᱦᱩᱭᱩᱜ ᱛᱟᱠᱚᱣᱟ, ᱞᱟᱦᱟᱨᱮ ᱥᱟᱠᱠᱷᱚᱨ ᱦᱩᱭᱩᱜ ᱛᱟᱠᱚᱣᱟ᱾ ᱠᱤᱱᱛᱩ ᱟᱱᱫᱳᱞᱚᱱ ᱚᱱᱠᱟ ᱥᱚᱝᱜᱚᱴᱷᱤᱛ ᱨᱩᱯ ᱨᱮ ᱵᱟᱢ ᱤᱫᱤ ᱫᱟᱲᱮᱭᱟᱜ ᱠᱷᱟᱱ, ᱢᱟᱱᱮ ᱥᱚᱝᱜᱚᱴᱷᱚᱱ ᱵᱩᱡᱽ ᱦᱩᱭᱩᱜ ᱛᱟᱢᱟ ᱛᱚ᱾ ᱥᱚᱝᱜᱚᱴᱷᱚᱱᱮᱢ ᱵᱩᱡᱽ ᱞᱮᱱᱠᱷᱟᱱ ᱛᱚᱵᱮ ᱟᱹᱱᱤᱡ ᱚᱱᱟ ᱟᱱᱫᱳᱞᱚᱱ ᱫᱚᱢ ᱠᱚᱨᱟᱣ ᱫᱟᱲᱮᱭᱟᱜᱼᱟ, ᱚᱱᱟ ᱞᱟᱦᱟ ᱨᱮᱫᱚ ᱵᱟᱢ ᱫᱟᱲᱮᱭᱟᱜᱼᱟ, ᱮᱠᱫᱚᱢ ᱵᱟᱢ ᱫᱟᱲᱮᱭᱟᱜᱼᱟ᱾ ᱛᱮᱦᱮᱧᱟᱜ ᱡᱩᱜᱽ ᱨᱮ ᱡᱟᱦᱟᱸ ᱯᱚᱨᱤᱥᱛᱷᱤᱛᱤ ᱟᱵᱚᱱᱟᱜ, ᱚᱱᱟ ᱫᱚ ᱟᱢ ᱫᱚ ᱵᱮᱥᱤ ᱫᱚ ᱵᱟᱝ, ᱟᱢ 3 ᱪᱟᱸᱫᱳᱢ ᱠᱟᱹᱢᱤ ᱞᱮᱠᱷᱟᱱ 3 ᱪᱟᱸᱫᱳ ᱯᱚᱨ ᱠᱚ ᱰᱤᱥᱵᱮᱞᱮᱱᱥ ᱢᱮᱭᱟ, ᱵᱚᱪᱷᱚᱨ ᱵᱚᱪᱷᱚᱨ ᱢᱟ ᱫᱩᱨᱮᱨ ᱠᱚᱛᱷᱟ᱾ ᱟᱹᱰᱤ ᱥᱟᱹᱨᱤ ᱨᱮᱱᱟᱜ ᱠᱟᱛᱷᱟ᱾ ᱱᱚᱜᱼᱚᱭ ᱛᱚ ᱩᱱ ᱢᱟᱨᱟᱝ ᱥᱚᱝᱜᱚᱴᱷᱚᱱ ᱨᱮ ᱢᱤᱫᱴᱟᱝ ᱢᱟᱱᱮ ᱛᱟᱦᱞᱮ ᱟᱢ ᱟᱢᱟᱜ ᱤᱫᱤ ᱠᱟᱛᱮ ᱛᱤᱱᱟᱹᱜ ᱮᱢ ᱵᱩᱡᱽ ᱞᱮᱱᱟ, ᱚᱱᱟ ᱪᱮᱛᱟᱱ ᱨᱮ ᱛᱤᱱᱟᱹᱜ ᱜᱮᱨᱮᱱᱴᱤᱢ ᱛᱮᱭᱟᱨ ᱞᱮᱠᱷᱟᱱ ᱛᱚᱵᱮ ᱟᱹᱱᱤᱡ ᱚᱱᱟᱢ ᱠᱚᱨᱟᱣ ᱫᱟᱲᱮᱭᱟᱜᱼᱟ᱾ ᱚᱱᱟ ᱞᱟᱦᱟ ᱨᱮ ᱟᱢ ᱵᱟᱢ ᱠᱚᱨᱟᱣ ᱫᱟᱲᱮᱭᱟᱜᱼᱟ, ᱢᱚᱦᱟ ᱠᱚᱭᱞᱮ ᱟᱢ ᱵᱟᱢ ᱠᱚᱨᱟᱣ ᱫᱟᱲᱮᱭᱟᱜᱼᱟ᱾ ᱥᱤᱫᱩ ᱠᱟᱹᱱᱦᱩ ᱠᱤᱱ ᱞᱟᱹᱲᱦᱟᱹᱭ ᱠᱟᱜᱼᱟ, ᱞᱟᱹᱲᱦᱟᱹᱭ ᱞᱟᱦᱟᱨᱮ ᱦᱩᱞᱜᱟᱹᱨᱤᱭᱟᱹ ᱠᱤᱱ ᱛᱮᱭᱟᱨ ᱠᱟᱜ ᱠᱚᱣᱟ᱾ ᱛᱟᱯᱚᱨᱮ ᱢᱤᱫᱴᱟᱝ ᱠᱟᱛᱷᱟ ᱢᱮᱱᱟᱜᱼᱟ ᱥᱮ, ᱱᱩᱠᱩ ᱠᱚᱣᱟᱜ, ᱵᱟᱢᱯᱚᱱᱛᱷᱤ ᱠᱚᱣᱟᱜ, ᱠᱚᱢᱨᱮᱰ, ᱢᱤᱫᱴᱟᱝ ᱠᱟᱛᱷᱟ ᱢᱮᱱᱟᱜ ᱛᱟᱠᱚᱣᱟ ᱟᱨᱠᱤ᱾ ᱢᱟᱱᱮ ᱠᱚᱢᱨᱮᱰ ᱟᱠᱚ ᱚᱠᱚᱭ ᱠᱚᱠᱚ ᱢᱮᱛᱟ ᱠᱚᱣᱟ ᱟᱨᱠᱤ᱾ ᱟᱨ ᱧᱮᱞ ᱢᱮ, ᱟᱵᱚᱣᱟᱜ ᱦᱚᱸ ᱢᱤᱫᱴᱟᱝ ᱦᱩᱞᱜᱟᱹᱨᱤᱭᱟᱹ ᱢᱤᱫᱴᱟᱝ ᱠᱟᱛᱷᱟ ᱢᱮᱱᱟᱜᱼᱟ᱾ ᱢᱟᱱᱮ ᱟᱯᱟᱛ ᱮᱢᱱᱤ ᱛᱮ ᱡᱩᱫᱤ ᱟᱢᱮᱢ ᱵᱤᱥᱞᱮᱥᱚᱱᱟ ᱦᱩᱞᱜᱟᱹᱨᱤᱭᱟᱹ, ᱛᱟᱦᱞᱮ ᱱᱩᱭ ᱫᱚ ᱤᱭᱟᱹ ᱠᱟᱱᱟ ᱠᱚ ᱟᱨᱠᱤ, ᱞᱟᱹᱲᱦᱟᱹᱭ ᱨᱮᱠᱚ ᱛᱟᱦᱮᱱᱟ, ᱩᱱᱠᱩ ᱜᱮ ᱠᱚ ᱢᱮᱛᱟ ᱠᱚᱣᱟ ᱦᱩᱞᱜᱟᱹᱨᱤᱭᱟᱹ᱾ Not only ᱚᱱᱟ ᱥᱩᱢᱩᱝ ᱫᱚ ᱵᱟᱝ ᱠᱟᱱᱟ᱾ ᱦᱩᱞᱜᱟᱹᱨᱤᱭᱟᱹ ᱨᱮᱱᱟᱜ ᱫᱚ ᱟᱹᱰᱤ ᱢᱟᱨᱟᱝ ᱢᱤᱫᱴᱟᱝ ᱢᱟᱱᱮ ᱢᱮᱱᱟᱜᱼᱟ᱾ ᱦᱩᱞᱜᱟᱹᱨᱤᱭᱟᱹ ᱫᱚ ᱩᱱᱤ ᱜᱮ ᱦᱩᱭ ᱫᱟᱲᱮᱭᱟᱜᱼᱟᱭ, ᱡᱟᱦᱟᱸᱭ ᱫᱚ ᱟᱡ ᱞᱟᱹᱜᱤᱫ ᱫᱚ ᱵᱟᱭ ᱞᱟᱹᱲᱦᱟᱹᱭᱟ, ᱵᱤᱪᱠᱚᱢ ᱯᱩᱨᱟᱹ ᱟᱡᱨᱮᱱ ᱡᱟᱹᱛᱤ ᱞᱟᱹᱜᱤᱫ, ᱟᱭᱟᱜ ᱫᱤᱥᱚᱢ ᱞᱟᱹᱜᱤᱫ, ᱟᱭᱟᱜ ᱡᱚᱛᱚ ᱠᱤᱪᱷᱩ ᱞᱟᱹᱜᱤᱫ ᱞᱟᱹᱲᱦᱟᱹᱭᱟ᱾ ᱠᱷᱟᱹᱞᱤ ᱟᱡ ᱞᱟᱹᱜᱤᱫ ᱫᱚ ᱵᱟᱭ ᱞᱟᱹᱲᱦᱟᱹᱭᱟ᱾ ᱩᱱᱤ ᱡᱩᱫᱤ ᱨᱮᱸᱜᱮᱡ ᱟᱠᱟᱫᱮ ᱠᱟᱱ ᱠᱷᱟᱱ, ᱦᱚᱲ ᱡᱩᱫᱤ ᱡᱚᱢ ᱵᱟᱠᱚ ᱧᱟᱢ ᱮᱫᱟ, ᱚᱱᱟ ᱞᱟᱹᱜᱤᱫ ᱦᱚᱸ ᱟᱡ ᱮ ᱞᱟᱹᱲᱦᱟᱹᱭᱟ᱾ ᱡᱟᱦᱟᱸᱭ ᱦᱚᱲᱟᱜ ᱫᱤᱥᱚᱢ ᱵᱟᱹᱱᱩᱜ ᱛᱟᱭ ᱠᱷᱟᱱ, ᱚᱱᱟ ᱞᱟᱹᱜᱤᱫ ᱦᱚᱸ ᱞᱟᱹᱲᱦᱟᱹᱭᱟ᱾ ᱯᱟᱹᱨᱥᱤ, ᱡᱚᱛᱚ ᱠᱤᱪᱷᱩ ᱨᱤᱱᱤᱡ ᱦᱩᱞᱜᱟᱹᱨᱤᱭᱟᱹ ᱠᱟᱱᱟᱭ ᱩᱱᱤ ᱫᱚ᱾ ᱛᱟᱦᱞᱮ ᱩᱱᱤᱭᱟᱜ ᱵᱷᱟᱵᱟᱢ, ᱩᱱᱤ ᱪᱮᱫ ᱞᱮᱠᱟᱱ ᱢᱚᱱᱮᱭᱟᱱ ᱦᱚᱲ, ᱪᱮᱫ ᱞᱮᱠᱟᱱ ᱚᱱᱛᱚᱨᱟᱱ ᱦᱚᱲ, ᱩᱱᱤ ᱡᱩᱫᱤ ᱦᱩᱭᱩᱜᱼᱟᱭ ᱡᱮ ᱦᱩᱞᱜᱟᱹᱨᱤᱭᱟᱹ ᱛᱚᱠᱢᱟᱭ ᱧᱟᱢ ᱫᱟᱲᱮᱭᱟᱜᱼᱟ᱾ ᱟᱢ ᱵᱟᱨᱭᱟ ᱢᱟᱛᱟᱞ ᱠᱤᱱ ᱛᱟᱯᱟᱢ ᱮᱱᱟ, ᱦᱩᱞᱜᱟᱹᱨᱤᱭᱟᱹ ᱵᱟᱝ ᱦᱩᱭ ᱫᱟᱲᱮᱭᱟᱜᱼᱟ ᱚᱱᱟ ᱫᱚ᱾ ᱢᱟᱱᱮ ᱦᱩᱞᱜᱟᱹᱨᱤᱭᱟᱹ ᱨᱮᱱᱟᱜ ᱢᱮᱱᱮᱛ ᱫᱚ ᱟᱹᱰᱤ ᱜᱟᱹᱦᱤᱨᱟ ᱟᱨᱠᱤ᱾ ᱱᱚᱣᱟ ᱫᱚ ᱯᱟᱹᱴᱷᱩᱣᱟᱹ ᱜᱟᱶᱛᱟ ᱯᱩᱛᱷᱤ ᱯᱚᱛᱚᱵ ᱨᱮᱫᱚ ᱟᱹᱰᱤ ᱜᱟᱱ ᱢᱮᱱᱟᱜᱼᱟ, ᱟᱹᱰᱤ ᱜᱟᱱ, ᱢᱟᱱᱮ ᱚᱱᱟ ᱠᱤᱪᱷᱩᱴᱟᱢ ᱯᱟᱲᱦᱟᱣ ᱞᱮᱠᱷᱟᱱ ᱜᱮ ᱡᱩᱫᱤ ᱠᱟᱹᱴᱤᱡ ᱮᱢ ᱩᱭᱦᱟᱹᱨᱟ, ᱚᱱᱟᱢ ᱵᱩᱡᱟ ᱦᱩᱞᱜᱟᱹᱨᱤᱭᱟᱹ ᱫᱚ ᱮᱠᱪᱩᱭᱮᱞᱤ ᱚᱠᱚᱭ ᱠᱟᱱᱟᱭ ᱟᱨᱠᱤ᱾ ᱦᱩᱞᱜᱟᱹᱨᱤᱭᱟᱹ ᱯᱟᱹᱴᱷᱩᱣᱟᱹ ᱜᱟᱶᱛᱟ ᱡᱟᱦᱟᱸᱭ ᱤᱭᱟᱹᱭᱮᱫ ᱠᱚᱣᱟ, ᱩᱱᱠᱩ ᱫᱚ ᱡᱚᱛᱚ ᱦᱩᱞᱜᱟᱹᱨᱤᱭᱟᱹ ᱜᱮ᱾ ᱟᱭᱟᱜ ᱨᱮ ᱡᱟᱦᱟᱸ ᱠᱟᱹᱢᱤ ᱠᱚ ᱦᱤᱡᱩᱜ ᱠᱟᱱᱟ, ᱦᱩᱞᱜᱟᱹᱨᱤᱭᱟᱹ ᱦᱤᱥᱟᱹᱵ ᱛᱮᱜᱮ ᱠᱟᱹᱢᱤ ᱦᱚᱪᱚᱭᱮᱫ ᱠᱚᱣᱟ᱾ ᱦᱩᱞᱜᱟᱹᱨᱤᱭᱟᱹ ᱵᱟᱝ ᱠᱟᱱ ᱨᱮᱦᱚᱸ ᱦᱩᱞᱜᱟᱹᱨᱤᱭᱟᱹ ᱧᱩᱛᱩᱢ ᱛᱮ ᱠᱟᱹᱢᱤ ᱠᱟᱱᱟ᱾ ᱢᱤᱫᱴᱟᱝ ᱥᱚᱢᱚᱭ ᱦᱤᱡᱩᱜᱼᱟ, ᱩᱱᱤ ᱥᱟᱪᱪᱟ ᱢᱤᱫᱴᱟᱝ ᱦᱩᱞᱜᱟᱹᱨᱤᱭᱟᱹ ᱛᱮᱭᱟᱨᱚᱜᱼᱟ᱾ ᱧᱮᱞ ᱢᱮ, ᱜᱤᱨᱟᱹ ᱵᱳᱭ ᱨᱮᱱᱟᱜ ᱯᱨᱚᱛᱛᱮᱠᱴᱤ ᱛᱟᱭᱚᱢ ᱯᱮᱡᱽ ᱨᱮ ᱠᱤᱱᱛᱩ ᱚᱞ ᱢᱮᱱᱟᱜᱼᱟ᱾ ᱛᱟᱭᱚᱢ ᱯᱮᱡᱽ ᱨᱮ ᱚᱞ ᱢᱮᱱᱟᱜᱼᱟ, ᱮᱦᱳ ᱥᱩᱥᱟᱹᱨᱤᱭᱟᱹ ᱟᱢ ᱫᱚ, ᱢᱟᱱᱮ ᱮᱦᱳ ᱥᱩᱥᱟᱹᱨᱤᱭᱟᱹ ᱥᱮ ᱦᱩᱞᱜᱟᱹᱨᱤᱭᱟᱹ, ᱤᱱᱟᱹ ᱥᱚᱵᱫᱚ᱾ ᱟᱢ ᱫᱚ ᱦᱩᱞᱥᱟᱹᱭ ᱟᱠᱟ ᱛᱟᱦᱮᱱ ᱢᱮ ᱟᱨᱠᱤ, ᱡᱚᱛᱚ ᱫᱤᱱ ᱟᱢᱟᱜ ᱚᱱᱟ ᱦᱚᱠ ᱟᱹᱭᱫᱟᱹᱨ ᱵᱟᱢ ᱧᱟᱢ ᱮᱫᱟ ᱟᱨᱠᱤ᱾ ᱟᱹᱰᱤ ᱢᱟᱨᱟᱝ ᱢᱤᱫᱴᱟᱝ ᱚᱱᱠᱟᱱᱟᱜ ᱠᱟᱛᱷᱟ ᱢᱮᱱᱟᱜᱼᱟ᱾ ᱱᱩᱜᱼᱩ ᱱᱩᱠᱩ ᱵᱷᱟᱵᱟᱣ ᱦᱚᱪᱚ ᱠᱚ ᱦᱩᱭᱩᱜᱼᱟ ᱪᱤᱠᱟᱹᱛᱮ? ᱟᱥᱚᱞ ᱠᱟᱹᱢᱤ ᱫᱚ ᱚᱱᱟ ᱠᱟᱱᱟ᱾ ᱟᱥᱚᱞ ᱠᱟᱹᱢᱤ ᱫᱚ, ᱢᱟᱱᱮ, ᱥᱳᱥᱟᱞ ᱢᱤᱰᱤᱭᱟ ᱫᱚ ᱢᱤᱫᱴᱟᱝ ᱯᱨᱚᱪᱟᱨ ᱨᱮᱱᱟᱜ ᱡᱟᱭᱜᱟ ᱠᱟᱱ ᱜᱮᱭᱟ, ᱢᱮᱱᱠᱷᱟᱱ ᱤᱧ ᱫᱚ ᱡᱟᱦᱟᱸᱧ ᱢᱚᱱᱮᱭᱟ ᱟᱨᱠᱤ, ᱤᱧ ᱫᱚ ᱥᱟᱢᱟᱝ ᱫᱟᱯᱨᱟᱢ ᱫᱩᱲᱩᱵ ᱠᱟᱛᱮ ᱜᱮ ᱢᱤᱫᱴᱟᱝ ᱦᱚᱲ ᱫᱚ ᱟᱢᱮᱢ ᱵᱮᱱᱟᱣ ᱫᱟᱲᱮᱭᱟᱜᱼᱟ, ᱮᱵᱚᱝ ᱢᱤᱫ ᱫᱤᱱ ᱛᱮ ᱵᱟᱝ, ᱟᱹᱰᱤ ᱫᱤᱱ᱾ ᱟᱹᱰᱤ ᱫᱤᱱ ᱞᱟᱜᱟᱜᱼᱟ, ᱟᱹᱰᱤ ᱫᱤᱱ ᱞᱟᱜᱟᱜᱼᱟ᱾ ᱟᱹᱰᱤ ᱫᱤᱱ᱾ ᱢᱤᱫᱴᱟᱝ ᱦᱚᱲ ᱟᱹᱰᱤ ᱫᱤᱱ ᱵᱩᱡᱷᱟᱹᱣ ᱦᱩᱭᱩᱜᱼᱟ, ᱟᱹᱰᱤ ᱫᱤᱱ ᱩᱱᱤ ᱥᱟᱞᱟᱜ ᱨᱚᱯᱚᱲ ᱦᱩᱭᱩᱜ ᱛᱟᱢᱟ, ᱟᱹᱰᱤ ᱫᱤᱱ ᱢᱮᱥᱟᱜ ᱦᱩᱭᱩᱜ ᱛᱟᱢᱟ, ᱟᱹᱰᱤ ᱫᱤᱱ ᱯᱮᱲᱟᱜ ᱦᱩᱭᱩᱜ ᱛᱟᱢᱟ᱾ ᱛᱟᱨ ᱢᱚᱫᱽᱫᱷᱮ ᱦᱚᱸ ᱧᱮᱞ ᱢᱮ, ᱩᱱᱤ ᱵᱟᱭ ᱵᱮᱱᱟᱣ ᱞᱮᱱ ᱜᱮᱭᱟ ᱮᱴ ᱞᱟᱥᱴ ᱯᱚᱨᱡᱚᱱᱛᱚ, ᱟᱨᱠᱤ ᱵᱟᱭ ᱵᱩᱡᱽ ᱫᱟᱲᱮᱭᱟᱜ ᱜᱮᱭᱟ᱾ ᱭᱟ, ᱵᱩᱡᱽ ᱢᱟᱱᱮ ᱜᱮᱛᱚ ᱟᱢ ᱫᱚ ᱚᱱᱟ ᱞᱟᱹᱲᱦᱟᱹᱭ ᱨᱮᱢ ᱟᱬᱜᱚᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱪᱮᱫ ᱞᱮᱠᱟ ᱦᱟᱱᱮ ᱱᱟ, ᱚᱱᱟ ᱥᱟᱱᱛᱟᱲ ᱰᱨᱚᱯ ᱡᱟᱦᱟᱸ ᱢᱮᱱᱟᱜᱼᱟ ᱥᱮ, ᱚᱠᱚᱭ ᱦᱚᱸ ᱤᱧᱡᱮᱠᱥᱚᱱ ᱫᱚ ᱵᱟᱠᱚ ᱦᱟᱛᱟᱣ ᱞᱟᱹᱜᱤᱫᱚᱜᱼᱟ, ᱠᱩᱭᱱᱟᱭᱤᱱ ᱫᱚ ᱚᱠᱚᱭ ᱦᱚᱸ ᱵᱟᱝ ᱠᱚ ᱡᱚᱢ ᱞᱟᱹᱜᱤᱫᱚᱜᱼᱟ, ᱦᱟᱲᱦᱟᱫ ᱜᱮᱭᱟ᱾ ᱩᱱᱤ ᱫᱚ ᱱᱚᱰᱮ ᱥᱟᱵ ᱦᱩᱭᱩᱜ ᱛᱮ ᱩᱱᱤ ᱰᱷᱩᱠᱟᱹᱣᱟᱭ ᱦᱩᱭᱩᱜᱼᱟ ᱢᱚᱪᱟ ᱨᱮ᱾ ᱦᱩᱭᱩᱜᱼᱟ᱾ ᱵᱩᱡᱽ ᱠᱮᱫᱟᱢ? ᱚᱱᱟ ᱥᱟᱱᱛᱟᱲ ᱰᱨᱚᱯ᱾ ᱨᱟᱱ ᱫᱚ ᱚᱱᱠᱟᱱ ᱜᱮᱭᱟ ᱟᱨᱠᱤ᱾ ᱚᱱᱟ ᱥᱟᱱᱛᱟᱲ ᱰᱨᱚᱯ ᱦᱚᱸ ᱚᱸᱰᱮ ᱡᱟᱦᱟᱸᱢ ᱞᱟᱹᱭᱮᱫ ᱛᱟᱦᱮᱱᱟ ᱥᱮ ᱥᱟᱱᱛᱟᱲ ᱚᱠᱛᱚ, ᱚᱱᱟ ᱥᱟᱱᱛᱟᱲ ᱰᱨᱚᱯ ᱡᱚᱢ ᱦᱚᱪᱚ ᱠᱚ ᱦᱩᱭᱩᱜᱼᱟ᱾ ᱦᱮᱸ, ᱵᱟᱠᱷᱟᱱ ᱚᱱᱟ ᱟᱹᱫᱤᱵᱟᱹᱥᱤ ᱛᱚᱵᱮ ᱡᱟᱹᱱᱤᱡ ᱚᱱᱟ ᱟᱹᱫᱤᱵᱟᱹᱥᱤ ᱡᱚᱛᱚ ᱪᱟᱵᱟᱭᱟ, ᱡᱚᱛᱚ ᱪᱟᱵᱟᱜᱼᱟ, ᱟᱪᱪᱷᱟ, ᱴᱷᱤᱠ ᱜᱮᱭᱟ᱾ ᱱᱩᱠᱤᱱ ᱠᱟᱹᱴᱤᱡ ᱤᱫᱤ ᱦᱚᱴᱚ ᱠᱟᱹᱠᱤᱱ ᱜᱮ, ᱦᱤᱡᱩᱜ ᱠᱟᱹᱱᱟᱹᱧ᱾ ᱴᱷᱤᱠ ᱜᱮᱭᱟ᱾